ᱯᱩᱨᱟᱹ ᱵᱩᱨᱩ ᱡᱟᱯᱟᱜ ᱨᱮ ᱚᱲᱟᱜ ᱛᱟᱠᱚ ᱢᱮᱱᱟᱜᱼᱟ ᱱᱚᱛᱮ ᱨᱮ᱾ ᱫᱟᱜ ᱡᱚᱛᱚ ᱵᱩᱨᱩ ᱫᱟᱜ ᱱᱚᱛᱮ ᱦᱤᱡᱩᱜ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱜᱮᱱ ᱟᱨ ᱥᱟᱜᱮᱱ ᱥᱤᱛᱟᱞ ᱵᱞᱚᱜᱥ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6 ᱵᱟᱡᱮ᱾ ᱟᱨ ᱱᱤᱛᱚᱜ ᱜᱮ ᱦᱟᱸᱜ ᱱᱚᱣᱟ ᱴᱨᱮᱱ ᱠᱷᱚᱱ ᱟᱬᱜᱚ ᱦᱩᱭᱩᱜ ᱠᱟᱱᱟ᱾ ᱛᱚ ᱱᱤᱛᱚᱜ ᱫᱷᱟᱞᱵᱷᱩᱝᱜᱚᱲ ᱥᱴᱮᱥᱚᱱ ᱨᱮ ᱢᱮᱱᱟᱜ ᱞᱮᱭᱟ᱾ ᱛᱚ ᱛᱮᱦᱮᱧ ᱫᱚ ᱦᱟᱸᱜ ᱚᱲᱟᱜ ᱫᱚ ᱵᱟᱝᱟ, ᱛᱮᱦᱮᱧ ᱫᱚ 9 ᱛᱟᱹᱨᱤᱠᱷ ᱠᱟᱱᱟ ᱛᱮᱦᱮᱧ ᱫᱚ᱾ ᱛᱚ ᱛᱮᱦᱮᱧ ᱫᱚ ᱦᱟᱸᱜ ᱞᱮ ᱪᱟᱞᱟᱜ ᱠᱟᱱᱟ ᱜᱚᱴᱟᱥᱤᱞᱟᱹ ᱵᱩᱨᱩ ᱵᱚᱸᱜᱟ ᱧᱮᱞ᱾ ᱛᱚ ᱦᱟᱱᱛᱮ ᱠᱷᱚᱱᱟᱜ ᱜᱮ ᱦᱟᱸᱜ ᱟᱹᱰᱤ ᱦᱚᱲ ᱞᱮ ᱦᱮᱡ ᱟᱠᱟᱱᱟ ᱦᱟᱸᱜ᱾ ᱟᱞᱮ ᱢᱮᱱᱟᱜ ᱞᱮᱭᱟ ᱯᱮ ᱦᱚᱲ, ᱵᱤᱴᱤ ᱛᱟᱞᱮ ᱟᱨ ᱤᱧ ᱟᱨ ᱵᱟᱹᱦᱩ᱾ ᱟᱨ ᱱᱚᱛᱮ ᱨᱮ ᱢᱮᱱᱟᱜ ᱠᱚᱣᱟ ᱟᱨ ᱚᱠᱚᱭ ᱠᱚ, ᱫᱮᱠᱷᱟᱣ ᱟᱯᱮ ᱠᱟᱹᱱᱟᱹᱧ᱾ ᱦᱟᱭ᱾ ᱱᱩᱠᱩ ᱫᱚ ᱚᱠᱚᱭ ᱠᱟᱱᱟ ᱠᱚ? ᱡᱚᱛᱚ ᱤᱧ ᱠᱷᱚᱱ ᱦᱩᱰᱤᱧ ᱠᱚ ᱠᱟᱱᱟ ᱠᱚ᱾ ᱢᱤᱫᱴᱮᱡ ᱚᱠᱚᱭ ᱫᱚ ᱠᱟᱱᱟ ᱠᱚ ᱱᱩᱠᱩ? ᱱᱩᱠᱩ ᱠᱚ᱾ ᱫᱮ, ᱪᱩᱴᱤ ᱛᱮ ᱧᱮᱞ ᱢᱮᱥᱮ᱾ ᱯᱟᱜᱽᱞᱤ ᱞᱮᱠᱟ ᱧᱮᱞᱚᱜ ᱠᱟᱱᱟ᱾ ᱫᱚᱱ ᱵᱟᱲᱟᱭᱟ᱾ ᱟᱞᱚᱢ ᱥᱟᱢᱟᱝᱟᱭᱟ᱾ ᱱᱤᱛᱚᱜ ᱜᱮ ᱴᱨᱮᱱ ᱠᱷᱚᱱ ᱞᱮ ᱟᱬᱜᱚ ᱟᱠᱟᱱᱟ ᱱᱚᱝᱠᱟᱛᱮ᱾ ᱴᱨᱮᱱ ᱫᱚ ᱪᱟᱞᱟᱣ ᱮᱱᱟ᱾ ᱱᱟᱛᱮ ᱠᱷᱚᱱ ᱞᱮ ᱦᱮᱡ ᱮᱱᱟ ᱟᱞᱮ ᱫᱚ᱾ ᱱᱤᱛᱚᱜ ᱫᱚᱞᱮ ᱪᱟᱞᱟᱜᱼᱟ, ᱱᱟᱛᱮ ᱞᱮ ᱪᱟᱞᱟᱜᱼᱟ᱾ ᱫᱟᱨᱟᱢ ᱟᱹᱣᱨᱤ ᱠᱚ ᱦᱤᱡᱩᱜᱼᱟ, ᱦᱟᱯᱮ ᱟᱞᱮ ᱫᱟᱨᱟᱢ ᱠᱚ ᱦᱤᱡᱩᱜ ᱠᱟᱱᱟ ᱦᱟᱸᱜ, ᱜᱟᱹᱰᱤ ᱠᱚ ᱟᱹᱜᱩᱭᱮᱫᱼᱟ᱾ ᱤᱱᱟᱹ ᱯᱚᱨᱮ ᱦᱟᱸᱜ ᱟᱞᱮ ᱱᱚᱛᱮ ᱠᱷᱚᱱ ᱞᱮ ᱚᱰᱚᱠᱚᱜᱼᱟ, ᱥᱴᱮᱥᱚᱱ ᱠᱷᱚᱱ ᱜᱮ ᱟᱹᱣᱨᱤ ᱞᱮ ᱚᱰᱚᱠᱚᱜᱼᱟ, ᱦᱟᱱᱛᱮ ᱞᱮ ᱪᱟᱞᱟᱜᱼᱟ ᱦᱟᱸᱜ ᱱᱤᱛᱚᱜ᱾ ᱩᱱᱟᱹᱜ ᱥᱟᱞ ᱯᱚᱨᱮ ᱚᱸᱰᱮ ᱵᱩᱨᱩ ᱵᱚᱸᱜᱟ, ᱜᱚᱴᱟᱥᱤᱞᱟᱹ ᱵᱩᱨᱩ ᱵᱚᱸᱜᱟ ᱮᱢ ᱪᱟᱞᱟᱜ ᱞᱟᱹᱜᱤᱫ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱠᱩᱥᱤ᱾ ᱟᱹᱰᱤ ᱨᱟᱹᱥᱠᱟᱹ᱾ ᱵᱟᱯᱞᱟ ᱠᱷᱚᱱᱟᱜ 6 ᱥᱟᱞ ᱦᱩᱭᱩᱜ ᱠᱟᱱᱟ᱾ ᱱᱤᱭᱟᱹ ᱫᱷᱟᱣ ᱯᱷᱟᱥᱴ ᱟᱞᱟᱝ ᱞᱟᱝ ᱪᱟᱞᱟᱜ ᱠᱟᱱᱟ᱾ ᱦᱳᱭ᱾ ᱤᱧ ᱦᱚᱧ ᱪᱟᱞᱟᱣ ᱚᱱᱟ ᱵᱩᱨᱩ ᱵᱚᱸᱜᱟ, ᱜᱚᱴᱟᱥᱤᱞᱟᱹ ᱵᱩᱨᱩ ᱵᱚᱸᱜᱟ ᱪᱟᱞᱟᱣ ᱠᱟᱱᱟ᱾ ᱚᱸᱰᱮ ᱠᱷᱚᱱ ᱜᱮ ᱟᱹᱞᱤᱧᱟᱜ ᱯᱩᱭᱞᱩ ᱧᱮᱯᱮᱞ ᱚᱸᱰᱮ ᱠᱷᱚᱱᱟᱜ ᱜᱮ ᱦᱩᱭ ᱞᱮᱱ ᱛᱟᱹᱞᱤᱧᱟ᱾ ᱛᱚ ᱯᱷᱟᱥᱴ ᱴᱟᱭᱤᱢ, ᱯᱷᱟᱥᱴ ᱵᱟᱨ ᱦᱟᱸᱜ ᱱᱤᱛᱚᱜ ᱪᱟᱞᱟᱣ ᱦᱩᱭᱩᱜ ᱠᱟᱱᱟ᱾ ᱦᱳᱭ, 7 ᱛᱟᱹᱨᱤᱠᱷ ᱡᱩᱞᱟᱭ ᱢᱟᱹᱦᱱᱟᱹ ᱨᱮ, ᱩᱱ ᱥᱚᱢᱚᱭ ᱫᱚ 7 ᱛᱟᱹᱨᱤᱠᱷ ᱛᱟᱦᱮᱸ ᱞᱮᱱᱟ, ᱱᱤᱭᱟᱹ ᱫᱷᱟᱣ ᱫᱚ ᱦᱟᱸᱜ 9 ᱛᱟᱹᱨᱤᱠᱷ ᱦᱩᱭᱩᱜ ᱠᱟᱱᱟ᱾ ᱛᱚ ᱵᱟᱯᱞᱟ ᱯᱚᱨᱮ ᱫᱚ ᱦᱟᱸᱜ ᱱᱤᱭᱟᱹ ᱫᱷᱟᱣ ᱜᱮ ᱦᱟᱸᱜ ᱯᱨᱚᱛᱷᱚᱢ ᱪᱟᱞᱟᱣ ᱦᱩᱭᱩᱜ ᱠᱟᱱᱟ᱾ ᱩᱱᱟᱹᱜ ᱥᱟᱞ ᱯᱚᱨᱮ, 6 ᱥᱟᱞ ᱥᱮ ᱛᱤᱱᱟᱹᱜ ᱥᱟᱞ ᱦᱩᱭᱱᱟ? 6 ᱥᱟᱞ ᱦᱩᱭᱱᱟ ᱵᱟᱯᱞᱟ ᱠᱟᱛᱮ, 6 ᱥᱟᱞ ᱦᱩᱭᱱᱟ᱾ ᱟᱨ ᱱᱚᱜᱼᱚᱭ ᱱᱤᱭᱟᱹ ᱫᱷᱟᱣ ᱜᱮ ᱦᱟᱸᱜ ᱵᱟᱯᱞᱟ ᱯᱚᱨᱮ ᱫᱚ ᱯᱷᱟᱥᱴ ᱵᱟᱨ ᱪᱟᱞᱟᱣ ᱦᱩᱭᱩᱜ ᱠᱟᱱᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ, ᱩᱱᱟᱹᱜ ᱫᱤᱱ ᱯᱚᱨᱮ ᱦᱟᱸᱜ ᱪᱟᱞᱟᱣ ᱦᱩᱭᱩᱜ ᱠᱟᱱᱟ᱾ ᱟᱹᱞᱤᱧ ᱚᱸᱰᱮ ᱜᱮ ᱦᱟᱸᱜ ᱯᱨᱚᱛᱷᱚᱢ ᱵᱟᱨ ᱞᱤᱧ ᱧᱟᱯᱟᱢ ᱞᱮᱱᱟ ᱜᱚᱴᱟᱥᱤᱞᱟᱹ ᱵᱩᱨᱩ ᱵᱚᱸᱜᱟ ᱨᱮᱜᱮ ᱵᱟᱹᱦᱩ ᱛᱟᱹᱞᱤᱧ᱾ ᱟᱨ ᱯᱩᱨᱟᱹ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱵᱟᱹᱦᱩ ᱯᱩᱨᱟᱹ ᱟᱹᱰᱤ ᱠᱩᱥᱤ ᱵᱩᱡᱷᱟᱹᱜᱼᱟ᱾ ᱠᱩᱥᱤᱜ ᱠᱟᱹᱱᱟᱹᱧ, ᱯᱟᱨ ᱟᱢ ᱠᱩᱥᱤ ᱵᱟᱹᱱᱩᱜ ᱢᱮᱭᱟ᱾ ᱪᱤᱠᱟᱹᱛᱮ? ᱱᱚᱣᱟ ᱵᱟᱭ ᱦᱤᱡᱩᱜ ᱠᱟᱱᱟ᱾ ᱦᱮᱸ? ᱵᱟᱭ ᱦᱤᱡᱩᱜ ᱠᱟᱱᱟ, ᱟᱹᱲᱤᱥᱚᱜ ᱠᱟᱱᱟ᱾ ᱵᱟᱝ, ᱟᱫᱚ ᱱᱤᱛᱚᱜ ᱤᱧ ᱨᱟᱹᱥᱠᱟᱹᱭᱮᱱ ᱫᱚ᱾ ᱤᱧ ᱫᱚ ᱵᱟᱭ ᱦᱤᱡᱩᱜ ᱥᱟᱱᱟᱧ ᱠᱟᱱ ᱜᱮᱭᱟ, ᱛᱟᱦᱮᱱ ᱜᱮᱭᱟ᱾ ᱟᱫᱚ ᱚᱱᱟ ᱩᱭᱦᱟᱹᱨ ᱠᱮᱜ ᱟᱹᱧ, ᱩᱱᱟᱹᱜ ᱫᱤᱱ ᱯᱚᱨᱮ, ᱩᱱᱟᱹᱜ ᱫᱤᱱ ᱠᱷᱚᱱᱟᱜ ᱵᱟᱹᱞᱤᱧ ᱦᱮᱡ ᱟᱠᱟᱱᱟ᱾ ᱟᱫᱚ ᱚᱱᱟ ᱠᱷᱟᱹᱛᱤᱨ ᱦᱮᱡ ᱦᱩᱱᱟᱹᱝ ᱚᱲᱟᱜ ᱞᱮ ᱪᱟᱞᱟᱣ ᱠᱚᱜᱼᱟ ᱦᱩᱱᱟᱹᱝ᱾ ᱟᱫᱚ ᱟᱞᱮ ᱞᱮ ᱢᱚᱱᱮ ᱠᱮᱜᱼᱟ, ᱚᱱᱟ ᱵᱩᱨᱩ ᱵᱚᱸᱜᱟ ᱵᱚᱱ ᱧᱮᱞ ᱛᱚᱨᱟᱭᱟ, ᱤᱱᱟᱹ ᱯᱚᱨᱮ ᱜᱮ ᱚᱲᱟᱜ ᱵᱚᱱ ᱪᱟᱞᱟᱜᱼᱟ᱾ ᱱᱚᱛᱮ ᱛᱚᱨᱟ ᱜᱮ ᱥᱩᱨ ᱜᱮ ᱱᱚᱰᱮ ᱠᱷᱚᱱᱟᱜ ᱢᱟ ᱟᱞᱮ ᱚᱲᱟᱜ ᱢᱟ᱾ ᱟᱨ ᱵᱩᱨᱩ ᱵᱚᱸᱜᱟ ᱠᱚ ᱧᱮᱞ ᱵᱟᱲᱟ ᱠᱟᱛᱮ ᱦᱚᱸ ᱚᱲᱟᱜ ᱞᱮ ᱪᱟᱞᱟᱜᱼᱟ, ᱱᱚᱛᱮ ᱛᱚᱨᱟ ᱜᱮ᱾ ᱟᱨ ᱜᱟᱹᱰᱤ ᱛᱤᱨᱮ ᱦᱤᱡᱩᱜ ᱠᱟᱱ ᱛᱟᱞᱮᱭᱟ ᱦᱟᱯᱮ᱾ ᱪᱤᱠᱟᱹᱭᱮᱱᱟᱢ ᱵᱤᱴᱤ? ᱩᱱᱠᱩ ᱥᱟᱞᱟᱜ ᱮᱢ ᱯᱷᱳᱴᱳᱜᱼᱟ? ᱯᱩᱨᱟᱹ ᱱᱚᱰᱮ ᱟᱹᱰᱤ ᱪᱚᱨᱚᱠ ᱜᱮᱠᱚ ᱵᱮᱱᱟᱣ ᱟᱠᱟᱫ ᱠᱚᱣᱟ ᱴᱟᱢᱟᱠ ᱛᱩᱢᱫᱟᱜ ᱨᱩ ᱠᱚ᱾ ᱱᱟᱛᱮ ᱵᱤᱴᱤ ᱫᱮᱞᱟ ᱱᱩᱠᱩ ᱥᱟᱞᱟᱜ ᱮᱢ ᱯᱷᱳᱴᱳᱜ ᱠᱷᱟᱱ ᱫᱮᱞᱟ᱾ ᱫᱮᱞᱟ, ᱫᱮᱞᱟ᱾ ᱯᱷᱳᱴᱳᱜ ᱟᱢ? ᱫᱩ᱾ ᱪᱟᱞᱟᱜ ᱢᱮ᱾ ᱫᱩ᱾ ᱚᱸᱰᱮ ᱪᱟᱞᱟᱜ ᱢᱮ᱾ ᱩᱱᱤ ᱛᱩᱢᱫᱟᱜ ᱨᱩ ᱟᱠᱟᱫ ᱫᱚ, ᱩᱱᱤ ᱴᱷᱮᱱ ᱪᱟᱞᱟᱜ ᱢᱮ᱾ ᱩᱱᱤ, ᱩᱱᱤ᱾ ᱩᱱᱤ ᱴᱷᱮᱱ ᱪᱟᱞᱟᱜ ᱢᱮ, ᱦᱟᱹᱱᱤ ᱦᱟᱱᱟ ᱫᱷᱟᱨᱮ ᱨᱮ᱾ ᱩᱱᱤ ᱩᱱᱟᱹᱜ ᱩᱥᱩᱞ ᱦᱚᱸ ᱵᱟᱝ ᱦᱩᱭᱩᱜ ᱠᱟᱱᱟ, ᱟᱡᱟᱜ ᱴᱷᱤᱴᱨᱟᱹᱜ ᱛᱮᱜᱮᱢ ᱦᱩᱭᱩᱜ ᱠᱟᱱᱟ᱾ ᱱᱟᱠᱩ ᱴᱷᱮᱱ ᱱᱟ, ᱱᱟᱹᱠᱤᱱ ᱵᱟᱨᱭᱟ ᱮᱱᱮᱡ ᱠᱤᱱ᱾ ᱱᱟᱹᱠᱤᱱ, ᱱᱟᱹᱠᱤᱱ᱾ ᱮᱱᱮᱡ ᱴᱟᱢᱟᱠ ᱨᱩ ᱠᱟᱜᱼᱟ᱾ ᱴᱟᱢᱟᱠ ᱢᱟ ᱵᱷᱩᱜᱟᱹᱜ ᱮᱱ ᱛᱟᱢ ᱫᱚ ᱟᱢᱟᱜ ᱢᱟ᱾ ᱪᱮᱫ ᱞᱮᱠᱟᱱ ᱴᱟᱢᱟᱠ ᱠᱚ ᱮᱢ ᱠᱟᱜ ᱢᱮ? ᱱᱚᱜᱼᱚᱭ ᱴᱟᱢᱟᱠ ᱢᱟ ᱵᱷᱩᱜᱟᱹᱜ ᱮᱱ ᱛᱟᱢ ᱫᱚ, ᱢᱮᱛᱟ ᱦᱚᱸ ᱵᱟᱢ ᱢᱮᱛᱟ ᱠᱚ ᱠᱟᱱᱟ ᱴᱟᱢᱟᱠ ᱵᱷᱩᱜᱟᱹᱜ ᱮᱱᱟ ᱢᱮᱱᱛᱮ᱾ ᱱᱚᱣᱟ ᱫᱚ ᱠᱟᱱᱟ ᱫᱷᱟᱞᱵᱷᱩᱢᱜᱚᱲ ᱵᱟᱡᱟᱨ᱾ ᱡᱟᱹᱥᱛᱤ ᱫᱚ ᱵᱟᱭ ᱢᱟᱨᱟᱝ, ᱦᱩᱰᱤᱧ ᱫᱷᱟᱨᱟ ᱜᱮᱭᱟ᱾ ᱱᱚᱛᱮ ᱢᱮᱱᱟᱜᱼᱟ ᱥᱴᱮᱥᱚᱱ, ᱱᱚᱛᱮ ᱨᱮ ᱟᱞᱮ ᱱᱚᱛᱮ ᱠᱷᱚᱱ ᱞᱮ ᱦᱮᱡ ᱮᱱᱟ᱾ ᱟᱨ ᱱᱤᱛᱚᱜ ᱞᱮ ᱪᱟᱞᱟᱜᱼᱟ ᱱᱟᱛᱮ᱾ ᱱᱚᱛᱮ ᱢᱮᱱᱟᱜᱼᱟ ᱵᱟᱥ ᱥᱴᱮᱱᱰ᱾ ᱜᱚᱴᱟᱥᱤᱞᱟ ᱡᱟᱵᱚ, ᱜᱚᱴᱟᱥᱤᱞᱟ᱾ ᱫᱩ ᱞᱟᱹᱰᱩ ᱦᱟᱛᱟᱣ ᱢᱮ ᱞᱟᱹᱭᱮᱫ ᱛᱟᱦᱮᱸᱫ᱾ ᱟᱵᱚ ᱵᱟᱠᱷᱨᱟ ᱫᱚ ᱵᱟᱝ᱾ ᱤᱧ ᱵᱟᱠᱷᱨᱟ᱾ ᱪᱮᱫ ᱮᱢ ᱦᱟᱛᱟᱣᱟ? ᱪᱮᱫ ᱞᱟᱹᱰᱩᱢ ᱦᱟᱛᱟᱣᱟ ᱪᱮ? ᱫᱮᱞᱟ ᱦᱟᱱᱮ ᱜᱟᱹᱰᱤ ᱦᱮᱡ ᱮᱱᱟ, ᱪᱚᱞᱚ ᱫᱮᱞᱟ᱾ ᱡᱚᱛᱚ ᱵᱮᱜᱽ ᱥᱟᱢᱵᱟᱣ ᱯᱮ᱾ ᱪᱚᱞᱚ ᱵᱤᱴᱤ, ᱢᱟᱲᱟᱝ ᱢᱮ ᱪᱚ᱾ ᱚᱲᱟᱜ ᱠᱚ ᱟᱹᱣᱨᱤ ᱠᱚ ᱥᱟᱯᱷᱟᱭ ᱜᱮ, ᱡᱚᱜ ᱵᱟᱲᱟᱭᱮᱫ ᱜᱮᱭᱟ ᱠᱚ᱾ ᱦᱮᱡ ᱛᱚᱨᱟ ᱫᱚ ᱯᱷᱳᱱ ᱜᱮ᱾ ᱯᱷᱳᱱ ᱜᱮ ᱩᱭᱩᱝ᱾ ᱵᱟᱭ ᱵᱩᱨᱩᱭᱮᱫ ᱛᱮ᱾ ᱡᱟᱹᱯᱤᱫ ᱥᱟᱱᱟᱭᱮᱫ ᱢᱮ ᱛᱟᱦᱮᱱ? ᱦᱮᱸ? ᱦᱮᱸ᱾ ᱪᱮᱫ ᱞᱮᱠᱟᱢ ᱵᱩᱨᱩᱭᱮᱫ ᱵᱤᱴᱤ? ᱟᱹᱲᱤᱥ ᱟᱹᱲᱤᱥ ᱛᱮ ᱵᱟ? ᱦᱮᱸ, ᱦᱳᱭ, 4 ᱵᱟᱡᱮ᱾ ᱫᱟᱜ ᱡᱚᱛᱚ ᱵᱩᱨᱩ ᱫᱟᱜ ᱱᱚᱛᱮ ᱦᱤᱡᱩᱜ ᱠᱟᱱᱟ᱾ ᱪᱮᱫ ᱞᱮᱠᱟ ᱵᱩᱡᱷᱟᱹᱜ ᱠᱟᱱᱟ? ᱩᱱᱟᱹᱜ ᱡᱳᱨ ᱡᱳᱨ ᱥᱮ? ᱪᱮᱫ ᱞᱮᱠᱟ ᱵᱩᱡᱷᱟᱹᱜ ᱠᱟᱱᱟ? ᱮᱠᱫᱚᱢ ᱵᱟᱵᱟᱫ ᱪᱟᱵᱟᱜ ᱠᱟᱱᱟ᱾ ᱫᱩᱠᱲᱩ ᱵᱩᱡᱷᱟᱹᱜ ᱠᱟᱱᱟ᱾ ᱰᱮᱧᱡᱟᱨ ᱜᱮ᱾ ᱡᱟᱹᱯᱤᱫ ᱩᱛᱟᱹᱨᱟᱢ᱾ ᱤᱧ ᱢᱟ ᱡᱟᱹᱯᱤᱫ ᱥᱟᱱᱟ ᱜᱚᱫ ᱠᱤᱫᱤᱧᱟ ᱱᱤᱛᱚᱜ ᱠᱷᱚᱱᱟᱜ ᱜᱮ᱾ ᱟᱨ ᱦᱚᱞᱟ ᱧᱤᱫᱟᱹ 3 ᱵᱟᱡᱮ ᱨᱮᱞᱮ ᱵᱮᱨᱮᱫ ᱟᱠᱟᱱᱟ ᱥᱮ, ᱚᱱᱟ ᱠᱷᱟᱹᱛᱤᱨ ᱜᱮ ᱡᱟᱹᱯᱤᱫ ᱥᱟᱱᱟ ᱠᱟᱱᱟ᱾ 3 ᱵᱟᱡᱮ ᱨᱮᱞᱮ ᱵᱮᱨᱮᱫ ᱟᱠᱟᱱᱟ ᱟᱨ 4 ᱵᱟᱡᱮ ᱜᱟᱹᱰᱤ ᱛᱟᱦᱮᱸ ᱞᱮᱱᱟ, 4 ᱵᱟᱡᱮ ᱴᱨᱮᱱ ᱛᱮᱞᱮ ᱦᱮᱡ ᱟᱠᱟᱱᱟ᱾ ᱟᱨ ᱦᱚᱞᱟ ᱧᱤᱫᱟᱹ ᱦᱚᱸ ᱟᱹᱰᱤ ᱞᱮᱴ ᱟᱛᱮᱫ ᱞᱮ ᱡᱟᱹᱯᱤᱫ ᱟᱠᱟᱫᱼᱟ᱾ ᱤᱧ ᱫᱚ 12 ᱵᱟᱡᱮ ᱯᱚᱨᱮ ᱜᱤᱧ ᱡᱟᱹᱯᱤᱫ ᱚᱱᱟ ᱫᱚ ᱫᱤᱱᱟᱜ ᱟᱫᱚᱛ ᱠᱟᱱᱟ᱾ ᱦᱮᱸ? ᱦᱟᱸᱰᱮ ᱫᱚ ᱛᱤ ᱨᱮᱵᱚᱱ ᱡᱟᱹᱯᱤᱫ ᱛᱮ? ᱦᱳᱭ, ᱟᱫᱚ ᱦᱟᱸᱰᱮ ᱚᱱᱠᱟ ᱜᱮᱞᱮ ᱯᱟᱹᱨᱠᱟᱹᱣ ᱠᱟᱱᱟ ᱥᱮ, ᱦᱟᱸᱰᱮ ᱩᱲᱤᱥᱥᱟ ᱨᱮᱞᱮ ᱛᱟᱦᱮᱸ ᱞᱮᱱᱟ ᱩᱱ ᱥᱚᱢᱚᱭ ᱢᱟ 12 ᱵᱟᱡᱮ, 1 ᱵᱟᱡᱮ ᱫᱤᱱ ᱜᱮ ᱚᱱᱠᱟ ᱞᱮ ᱡᱟᱹᱯᱤᱫᱟ᱾ 7 ᱵᱟᱡᱮ, 6:30 ᱵᱟᱡᱮ, 7:30 ᱵᱟᱡᱮ, 8 ᱵᱟᱡᱮ ᱵᱮᱨᱮᱫ ᱦᱩᱭᱩᱜ ᱛᱟᱦᱮᱸᱫ᱾ ᱢᱟᱱᱮ 8 ᱫᱚ ᱵᱟᱭ ᱵᱟᱡᱟᱜᱼᱟ᱾ ᱦᱳᱭ᱾ ᱢᱟᱱᱮ 8 ᱫᱚ ᱵᱟᱭ ᱵᱟᱡᱟᱜᱼᱟ᱾ 7᱾ ᱟᱨ ᱱᱚᱰᱮ ᱚᱠᱚᱭ ᱛᱟᱠᱚ ᱚᱲᱟᱜ ᱞᱮ ᱦᱮᱡ ᱟᱠᱟᱱᱟ ᱵᱟᱹᱧ ᱞᱟᱹᱭ ᱟᱠᱟᱫ ᱯᱮᱭᱟ᱾ ᱱᱚᱰᱮ ᱫᱚᱞᱮ ᱦᱮᱡ ᱟᱠᱟᱱᱟ, ᱱᱚᱰᱮ ᱯᱮᱲᱟ ᱢᱮᱱᱟᱜ ᱠᱚᱣᱟ ᱦᱟᱸᱜ᱾ ᱱᱚᱰᱮ ᱫᱚ ᱯᱮᱲᱟ ᱫᱚ ᱦᱟᱸᱜ ᱡᱤᱴᱷᱤᱢᱟ ᱛᱟᱠᱚ ᱢᱮᱱᱟᱜ ᱠᱚᱣᱟ, ᱤᱧ ᱡᱤᱴᱷᱤᱢᱟ ᱛᱟᱠᱚ, ᱟᱭᱳ ᱠᱷᱚᱱᱟᱜ ᱢᱟᱨᱟᱝ ᱤᱡ ᱱᱚᱰᱮ ᱢᱮᱱᱟᱭᱟ᱾ ᱩᱱᱠᱩ ᱚᱲᱟᱜ ᱜᱮᱞᱮ ᱦᱮᱡ ᱟᱠᱟᱱᱟ᱾ ᱟᱨ ᱟᱢ ᱫᱚ ᱚᱠᱚᱭ ᱛᱟᱠᱚ ᱚᱲᱟᱜ ᱮᱢ ᱦᱮᱡ ᱟᱠᱟᱱᱟ? ᱤᱧ ᱫᱟᱹᱭ ᱛᱟᱠᱚ ᱚᱲᱟᱜ ᱤᱧ ᱦᱮᱡ ᱟᱠᱟᱱᱟ᱾ ᱱᱩᱭ ᱫᱚ ᱟᱡ ᱫᱟᱹᱭ ᱛᱟᱠᱚ ᱚᱲᱟᱜ ᱮ ᱦᱮᱡ ᱟᱠᱟᱱᱟ, ᱤᱧ ᱫᱚ ᱤᱧ ᱡᱤᱴᱷᱤᱢᱟ ᱛᱟᱠᱚ ᱚᱲᱟᱜ ᱤᱧ ᱦᱮᱡ ᱟᱠᱟᱱᱟ᱾ ᱢᱟᱱᱮ ᱯᱮᱲᱟ ᱢᱮᱱᱟᱜ ᱠᱚᱣᱟ, ᱟᱞᱮ ᱨᱮᱱ ᱦᱚᱸ ᱯᱮᱲᱟ ᱢᱮᱱᱟᱜ ᱠᱚᱣᱟ, ᱵᱷᱤᱱᱟᱹ ᱵᱷᱤᱱᱟᱹ᱾ ᱢᱟᱲᱟᱝ ᱠᱷᱚᱱᱟᱜ ᱜᱮ ᱱᱚᱰᱮ ᱫᱚ, ᱢᱟᱲᱟᱝ ᱠᱷᱚᱱᱟᱜ ᱜᱮ ᱱᱚᱰᱮ ᱫᱚ ᱯᱮᱲᱟ ᱢᱮᱱᱟᱜ ᱠᱚᱣᱟ, ᱟᱞᱮ ᱨᱮᱱ ᱦᱚᱸ ᱯᱮᱲᱟ ᱢᱮᱱᱟᱜ ᱠᱚᱣᱟ, ᱱᱩᱠᱩ ᱨᱮᱱ ᱦᱚᱸ ᱯᱮᱲᱟ ᱢᱮᱱᱟᱜ ᱠᱚᱣᱟ᱾ ᱟᱨ ᱩᱱ ᱥᱚᱢᱚᱭ ᱫᱚ ᱚᱱᱠᱟ ᱛᱮᱜᱮ ᱪᱤᱱᱦᱟᱹᱯ ᱦᱩᱭ ᱠᱟᱱᱟ᱾ ᱵᱟᱹᱦᱩ ᱦᱚᱸ ᱱᱚᱰᱮ ᱦᱮᱡ ᱞᱮᱱ ᱛᱟᱦᱮᱱᱟᱭ, ᱟᱨ ᱤᱧ ᱦᱚᱸ ᱱᱚᱰᱮ ᱵᱩᱨᱩ ᱵᱚᱸᱜᱟᱜ ᱥᱚᱢᱚᱭ ᱜᱮ, ᱩᱱ ᱥᱚᱢᱚᱭ ᱜᱮ ᱪᱤᱱᱦᱟᱹᱯ ᱦᱩᱭ ᱠᱟᱱ ᱛᱟᱹᱞᱤᱧᱟ᱾ ᱩᱱᱤ ᱫᱚ ᱤᱧᱤᱡ ᱥᱟᱸᱜᱟᱛ ᱠᱚᱲᱟ ᱠᱟᱱ᱾ ᱢᱟᱱᱮ ᱥᱟᱸᱜᱟᱛ ᱥᱟᱸᱜᱟᱛ, ᱟᱹᱞᱤᱧ ᱫᱚ ᱢᱟᱲᱟᱝ ᱫᱚ ᱥᱟᱸᱜᱟᱛ ᱥᱟᱸᱜᱟᱛ ᱞᱤᱧ ᱛᱟᱦᱮᱸ ᱞᱮᱱᱟ, ᱥᱟᱸᱜᱟᱛ ᱥᱟᱸᱜᱟᱛ ᱛᱮᱜᱮ ᱪᱤᱱᱦᱟᱹᱯ ᱦᱩᱭ ᱟᱠᱟᱱ ᱛᱟᱦᱮᱸ ᱞᱤᱧ᱾ ᱵᱟᱝᱟ, ᱢᱟᱲᱟᱝ ᱨᱮ ᱡᱚᱠᱷᱚᱱ ᱞᱮ ᱧᱟᱯᱟᱢ ᱮᱱᱟ, ᱩᱱ ᱢᱟᱱᱮ ᱥᱟᱸᱜᱟᱛ ᱦᱚᱸ ᱥᱟᱸᱜᱟᱛ ᱜᱮ᱾ ᱟᱨ ᱩᱱᱫᱤᱱ ᱵᱟᱹᱧ ᱞᱟᱹᱭ ᱟᱠᱟᱫ ᱯᱮᱭᱟ, ᱟᱫᱚ ᱛᱮᱦᱮᱧ ᱞᱟᱹᱭ ᱟᱯᱮ ᱠᱟᱱᱟ᱾ ᱟᱨ ᱵᱩᱨᱩ ᱵᱚᱸᱜᱟ ᱫᱚ ᱦᱟᱸᱜ ᱱᱤᱛᱚᱜ ᱫᱚ ᱵᱟᱝ ᱦᱩᱭᱩᱜᱼᱟ, ᱫᱷᱤᱱᱟᱹᱝ ᱫᱷᱤᱱᱟᱹᱝ ᱦᱟᱸᱜ᱾ ᱱᱤᱛᱚᱜ ᱫᱚᱠᱚ ᱵᱚᱸᱜᱟᱭᱟ᱾ ᱱᱤᱛᱚᱜ ᱫᱚ ᱵᱚᱸᱜᱟ ᱦᱩᱭᱩᱜ ᱠᱟᱱᱟ ᱦᱟᱸᱜ, ᱟᱨ ᱯᱟᱛᱟ ᱫᱚ ᱦᱟᱸᱜ ᱵᱩᱨᱩ ᱢᱮᱱᱟᱜᱼᱟ᱾ ᱵᱷᱤᱲ ᱫᱚ ᱦᱟᱸᱜ ᱫᱷᱤᱱᱟᱹᱝ, ᱦᱚᱲ ᱠᱚ ᱡᱟᱣᱨᱟᱜ ᱟᱠᱚ ᱫᱷᱤᱱᱟᱹᱝ 4-5 ᱵᱟᱡᱮ ᱥᱮᱱ ᱦᱟᱸᱜ, ᱛᱚ ᱩᱱ ᱥᱚᱢᱚᱭ ᱜᱮ ᱦᱟᱸᱜ ᱪᱟᱞᱟᱣ ᱦᱩᱭᱩᱜᱼᱟ᱾ ᱟᱨ ᱱᱤᱛᱚᱜ ᱫᱚ ᱱᱚᱜᱼᱚᱭ ᱱᱚᱛᱮ ᱨᱮ ᱦᱟᱸᱜ ᱯᱟᱞᱟᱴ ᱵᱟᱲᱟ ᱠᱟᱛᱮ ᱦᱟᱸᱜ ᱱᱚᱛᱮ ᱨᱮ ᱦᱮᱡ ᱟᱠᱟᱱᱟ, ᱱᱚᱛᱮ ᱵᱟᱲᱜᱮ ᱥᱮᱱ᱾ ᱱᱚᱜᱼᱚ ᱱᱚᱝᱠᱟᱛᱮ ᱟᱹᱪᱩᱨ ᱦᱩᱭᱩᱜᱼᱟ᱾ ᱱᱚᱜᱼᱚ ᱱᱚᱛᱮ ᱨᱮ ᱱᱚᱜᱼᱚᱭ ᱵᱩᱨᱩ ᱫᱚ ᱯᱩᱨᱟᱹ ᱥᱩᱨ ᱜᱮ ᱡᱟᱯᱟᱜ ᱨᱮ ᱢᱮᱱᱟᱜᱼᱟ, ᱱᱚᱜᱼᱚᱭ ᱚᱲᱟᱜ ᱡᱟᱯᱟᱜ ᱨᱮᱜᱮ᱾ ᱱᱚᱜᱼᱚ ᱱᱚᱛᱮ ᱨᱮᱜᱮ ᱚᱲᱟᱜ ᱢᱮᱱᱟᱜᱼᱟ᱾ ᱟᱨ ᱯᱩᱨᱟᱹ ᱞᱟᱴᱟ ᱜᱮᱭᱟ ᱱᱚᱛᱮ ᱫᱚ, ᱯᱩᱨᱟᱹ ᱵᱩᱨᱩ ᱫᱷᱟᱨᱮ ᱥᱮ᱾ ᱟᱨ ᱴᱷᱤᱠ ᱜᱮᱭᱟ, ᱫᱷᱤᱱᱟᱹᱝ ᱦᱟᱸᱜ ᱵᱩᱨᱩ ᱵᱚᱸᱜᱟ ᱧᱮᱞ ᱪᱟᱞᱟᱜ ᱟᱞᱮ ᱦᱟᱸᱜ, ᱫᱮᱠᱷᱟᱣ ᱟᱯᱮᱭᱟᱹᱧ ᱦᱟᱸᱜ ᱵᱷᱤᱰᱤᱭᱳ᱾ ᱪᱚᱞᱚ, ᱪᱚᱞᱚ, ᱫᱟᱠᱟ ᱠᱚ ᱨᱮᱸᱜᱮᱡ ᱠᱟᱱᱟ᱾ ᱪᱚᱞᱚ, ᱫᱟᱠᱟ ᱵᱟᱭ ᱨᱮᱸᱜᱮᱡ ᱯᱮ, ᱱᱩᱠᱩ ᱯᱩᱨᱟᱹ ᱵᱤᱡᱤ ᱨᱮ ᱢᱮᱱᱟᱜ ᱠᱚᱣᱟ, ᱱᱩᱠᱩ ᱯᱮ ᱧᱮᱞᱮᱫ ᱠᱚᱣᱟ ᱥᱮ? ᱯᱩᱨᱟᱹ ᱯᱟᱵᱡᱤ, ᱯᱷᱨᱤ ᱯᱷᱟᱭᱟᱨ ᱪᱷᱩᱴᱟᱹᱣ ᱠᱟᱱᱟ ᱠᱚ᱾ ᱪᱚᱞᱚ, ᱪᱚᱞᱚ, ᱫᱟᱠᱟ ᱨᱮᱸᱜᱮᱡ ᱠᱟᱱᱟ, ᱪᱚ᱾ ᱪᱚ, ᱪᱚ᱾ ᱟᱢᱮᱢ ᱡᱷᱤᱞᱟᱹᱝ ᱫᱟᱲᱮᱭᱟᱜᱼᱟ ᱚᱸᱰᱮ? ᱦᱮᱸ, ᱧᱩᱨᱩᱜ ᱟᱢ ᱵᱮᱠᱟᱨ, ᱛᱚᱯᱟᱜᱚᱜᱼᱟ, ᱵᱟᱠᱷᱟᱱ ᱦᱟᱱᱮ ᱦᱟᱱᱛᱮᱢ ᱞᱮᱵᱫᱟᱜᱼᱟ᱾ ᱪᱚ, ᱪᱚ᱾ ᱫᱟᱠᱟ ᱨᱮᱸᱜᱮᱡ ᱠᱟᱱᱟ᱾ ᱫᱟᱠᱟ ᱠᱚ ᱡᱚᱢ ᱦᱩᱭᱩᱜᱼᱟ ᱱᱤᱛᱚᱜ ᱫᱚ, ᱫᱟᱠᱟ ᱨᱮᱸᱜᱮᱡ ᱠᱮᱫ ᱞᱮᱭᱟ ᱟᱹᱰᱤ ᱡᱳᱨ᱾ ᱫᱟᱠᱟ ᱫᱚ ᱵᱟᱝ ᱠᱟᱱᱟ᱾ ᱦᱳᱭ, ᱫᱟᱠᱟ ᱫᱚ ᱦᱟᱯᱮ, ᱠᱷᱟᱱᱴᱟᱲ ᱠᱚ ᱢᱤᱫᱴᱤᱡ ᱵᱤᱞᱤᱭᱟᱜ ᱢᱮᱱᱟᱜᱼᱟ, ᱠᱷᱟᱱᱴᱟᱲ ᱞᱮ ᱡᱚᱢᱟ ᱞᱟᱹᱭᱮᱫᱼᱟ ᱞᱮ, ᱢᱚᱱᱮ ᱵᱟᱲᱟ᱾ ᱟᱫᱚ ᱤᱧ ᱫᱚ ᱠᱷᱟᱱᱴᱟᱲ ᱢᱟ ᱵᱟᱭ ᱯᱚᱥᱟᱣᱤᱧᱟ ᱡᱚᱢ᱾ ᱟᱢ ᱜᱮ ᱡᱚᱢ ᱵᱟᱨᱭᱟ ᱯᱮᱭᱟ᱾ ᱟᱢ ᱫᱚ ᱯᱩᱨᱟᱹᱢ ᱡᱚᱢᱟ ᱥᱮ? ᱵᱟᱝ, ᱠᱚᱢ ᱜᱤᱧ ᱡᱚᱢ ᱵᱟᱨᱭᱟ ᱯᱮᱭᱟ᱾ ᱤᱧ ᱫᱚ ᱢᱚᱱᱮ ᱜᱮ ᱵᱟᱹᱱᱩᱜᱼᱟ ᱠᱷᱟᱱᱴᱟᱲ ᱡᱚᱢ ᱨᱮᱫᱚ᱾ ᱦᱳᱭ᱾ ᱠᱷᱟᱱᱴᱟᱲ ᱡᱚᱢ ᱨᱮ ᱢᱚᱱᱮ ᱜᱮ ᱵᱟᱹᱱᱩᱜᱼᱟ᱾ ᱟᱯᱮ ᱴᱷᱮᱱ ᱞᱮ ᱦᱮᱡ ᱱᱩᱠᱩ ᱠᱚ ᱡᱚᱢ ᱠᱷᱟᱱ ᱯᱩᱨᱟᱹ ᱵᱩᱨᱩ ᱡᱟᱯᱟᱜ ᱨᱮ ᱚᱲᱟᱜ ᱛᱟᱠᱚ ᱢᱮᱱᱟᱜᱼᱟ, ᱱᱚᱛᱮ ᱨᱮ ᱡᱮᱴᱷᱤᱢᱟ ᱛᱟᱠᱚ ᱚᱲᱟᱜ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ ᱵᱩᱨᱩ᱾ ᱱᱚᱛᱮ ᱨᱮ ᱡᱚᱱᱰᱨᱟ ᱠᱚᱠᱚ ᱪᱟᱥ ᱟᱠᱟᱫ ᱠᱚ, ᱟᱹᱣᱨᱤ ᱢᱟᱨᱟᱝᱚᱜᱼᱟ᱾ ᱥᱤᱵᱤᱞ ᱠᱟᱱᱟ ᱥᱮ ᱵᱟᱝ? ᱦᱮᱸ? ᱯᱩᱨᱟᱹ ᱥᱤᱵᱤᱞ ᱠᱟᱱᱟ᱾ ᱯᱩᱨᱟᱹ ᱥᱤᱵᱤᱞ ᱜᱮ ᱧᱮᱞ ᱢᱮ ᱧᱮᱞᱚᱜ ᱠᱟᱱᱟ᱾ ᱟᱢ ᱥᱤᱵᱤᱞᱮᱫ ᱢᱮᱭᱟ ᱥᱮ ᱵᱟᱝ? ᱯᱩᱨᱟᱹ ᱥᱤᱵᱤᱞ ᱠᱟᱱᱟ᱾ ᱟᱢ ᱡᱚᱢ ᱢᱮ᱾ ᱱᱚᱛᱮ ᱨᱮ ᱱᱩᱠᱤᱱ ᱠᱤᱱ ᱪᱷᱩᱴᱟᱹᱣ ᱠᱟᱱᱟ, ᱯᱩᱨᱟᱹ ᱠᱤᱱ ᱵᱚᱜᱚᱡᱮᱫ ᱠᱷᱟᱱᱴᱟᱲ᱾ ᱤᱧ ᱫᱚ ᱱᱚᱝᱠᱟᱱᱟᱜ᱾ ᱵᱷᱟᱹᱜᱽᱱᱟᱹ ᱟᱹᱣᱨᱤ ᱠᱷᱚᱡ ᱜᱮ ᱥᱤᱵᱤᱞᱮ ᱠᱟᱱᱟ, ᱟᱹᱣᱨᱤ ᱡᱚᱢ᱾ ᱡᱚᱡᱚ ᱜᱮᱭᱟ ᱥᱮ ᱦᱮᱣᱮᱨ ᱜᱮᱭᱟ? ᱵᱤᱴᱤ? ᱪᱚᱠᱞᱮᱴ ᱞᱮᱠᱟ᱾ ᱩᱱᱟᱹᱜ ᱵᱩᱨᱩ ᱡᱟᱯᱟᱜ ᱨᱮ ᱚᱲᱟᱜ ᱢᱮᱱᱟᱜᱼᱟ, ᱵᱚᱛᱚᱨ ᱵᱟᱯᱮ ᱵᱩᱡᱷᱟᱹᱣᱟ? ᱡᱟᱦᱟᱱ ᱪᱤᱞᱤ ᱠᱚ ᱵᱟᱠᱚ ᱦᱤᱡᱩᱜ? ᱵᱟᱠᱚ ᱦᱤᱡᱩᱜᱼᱟ ᱠᱚ ᱱᱚᱛᱮ᱾ ᱱᱚᱜᱼᱚᱭ ᱛᱚᱨᱟ ᱟᱹᱛᱩ, ᱱᱚᱝᱠᱟ ᱛᱮ ᱱᱚᱜᱼᱚᱭ ᱟᱹᱛᱩ ᱵᱚᱞᱚ ᱟᱠᱟᱱᱟ ᱟᱨ ᱱᱚᱜᱼᱚᱭ ᱵᱩᱨᱩ, ᱠᱩᱞᱦᱤ ᱢᱩᱪᱟᱹᱫ ᱨᱮᱜᱮ ᱵᱩᱨᱩ ᱢᱮᱱᱟᱜᱼᱟ᱾ ᱯᱩᱨᱟᱹ ᱜᱚᱴᱟ ᱵᱩᱨᱩ ᱢᱮᱱᱟᱜᱼᱟ ᱱᱚᱜᱼᱚᱭ᱾ ᱤᱧ ᱢᱟ ᱵᱚᱛᱚᱨ ᱜᱤᱧ ᱵᱩᱡᱷᱟᱹᱣᱮᱫᱼᱟ᱾ 30ᱴᱤ ᱠᱚ ᱦᱮᱡ ᱞᱮᱱᱟ? ᱛᱤᱥ? ᱛᱟᱦᱞᱮ ᱦᱚᱞᱟ ᱢᱟᱫᱷᱮᱨ ᱠᱷᱟᱱ ᱢᱟ ᱱᱚᱜᱼᱚᱭ ᱟᱨ ᱛᱮᱦᱮᱧ ᱜᱮ ᱟᱵᱚ ᱵᱩᱨᱩ ᱵᱚᱱ ᱵᱟᱠᱚ ᱦᱤᱡᱩᱜᱼᱟ᱾ ᱵᱚᱛᱚᱨ ᱜᱤᱧ ᱵᱩᱡᱷᱟᱹᱣᱮᱫᱼᱟ᱾ ᱵᱩᱨᱩ ᱥᱮᱫ ᱞᱮ ᱪᱟᱞᱟᱜ ᱠᱟᱱᱟ ᱱᱤᱛᱚᱜ, ᱥᱟᱠᱟᱢ ᱦᱮᱡ᱾ ᱯᱤᱴᱷᱟᱹᱭ ᱞᱟᱹᱜᱤᱫ ᱟᱠᱚ ᱱᱩᱠᱩ ᱵᱟᱹᱦᱩ ᱛᱟᱠᱚ, ᱠᱷᱟᱱᱴᱟᱲ ᱯᱤᱴᱷᱟᱹ᱾ ᱠᱷᱟᱱᱴᱟᱲ ᱢᱟᱞᱮ ᱡᱚᱢ ᱠᱮᱜᱼᱟ ᱮᱱᱟᱝ ᱵᱟᱨᱭᱟ ᱯᱮᱭᱟ ᱜᱟᱱ᱾ ᱱᱚᱜᱼᱚᱭ ᱛᱟᱨᱟ, ᱱᱚᱣᱟ ᱫᱚᱠᱚ ᱞᱟᱹᱭᱟ ᱢᱩᱨᱩᱫ ᱥᱟᱠᱟᱢ᱾ ᱱᱚᱣᱟ ᱨᱮᱦᱚᱸ ᱠᱚ ᱯᱤᱴᱷᱟᱹᱭᱟ ᱢᱮᱱᱛᱮ ᱤᱧ ᱫᱚ ᱵᱟᱲᱟᱭ ᱜᱮ ᱵᱟᱹᱧ ᱵᱟᱲᱟᱭᱟ᱾ ᱛᱮᱦᱮᱧ ᱡᱚᱢ ᱦᱩᱭᱩᱜᱼᱟ ᱢᱩᱨᱩᱫ ᱥᱟᱠᱟᱢ ᱨᱮ ᱯᱤᱴᱷᱟᱹ ᱪᱮᱫ ᱞᱮᱠᱟ ᱥᱤᱵᱤᱞᱟ ᱢᱮᱱᱛᱮ᱾ ᱢᱩᱨᱩᱫ ᱥᱟᱠᱟᱢ ᱨᱮ ᱯᱤᱴᱷᱟᱹ ᱫᱚ ᱤᱧ ᱫᱚ ᱵᱟᱹᱧ ᱡᱚᱢ ᱠᱟᱜᱼᱟ, ᱤᱧ ᱫᱚ ᱠᱷᱟᱹᱞᱤᱧ ᱵᱟᱲᱟᱭᱟ ᱥᱟᱨᱡᱚᱢ ᱥᱟᱠᱟᱢ ᱨᱮᱠᱚ ᱯᱤᱴᱷᱟᱹᱭᱟ᱾ ᱱᱚᱣᱟ ᱨᱮ ᱡᱚᱢ ᱜᱮ ᱞᱟᱹᱭ ᱦᱩᱭᱩᱜᱼᱟ ᱪᱮᱫ ᱞᱮᱠᱟ ᱵᱩᱡᱷᱟᱹᱜᱼᱟ ᱠᱷᱟᱱᱴᱟᱲ ᱯᱤᱴᱷᱟᱹ᱾ ᱦᱟᱣ ᱯᱚᱴᱚᱢ ᱱᱚᱜᱼᱚ ᱱᱚᱸᱰᱮ ᱠᱚ ᱯᱚᱴᱚᱢ ᱠᱟᱜᱼᱟ ᱦᱩᱰᱤᱧ ᱦᱩᱰᱤᱧ᱾ ᱚᱱᱮ ᱢᱮᱱᱟᱜ ᱠᱚᱜᱮ ᱦᱟᱣ᱾ ᱩᱱᱠᱩ, ᱩᱱᱠᱩ, ᱩᱱᱠᱩ ᱫᱚ᱾ ᱚ᱾ ᱩᱱᱠᱩ ᱧᱮᱞᱮ ᱢᱮ ᱪᱮᱫ ᱞᱮᱠᱟ ᱤᱭᱟᱹ᱾ ᱟᱞᱚᱢ ᱤᱭᱟᱹ ᱠᱚᱣᱟ ᱵᱮᱠᱟᱨ᱾ ᱜᱮᱨ ᱢᱮᱭᱟ ᱠᱚ᱾ ᱜᱮᱨ ᱠᱤᱫᱤᱧᱟ᱾ ᱰᱷᱮᱨ ᱫᱷᱟᱨᱟ ᱠᱷᱟᱱ ᱫᱚ ᱤᱫᱤ ᱦᱩᱭ ᱠᱚᱜᱼᱟ, ᱱᱚᱝᱠᱟ ᱛᱚᱨᱟ ᱫᱚ ᱵᱟᱭ᱾ ᱪᱚᱞᱚ, ᱥᱟᱠᱟᱢ ᱦᱮᱡ ᱦᱩᱭ ᱠᱮᱜᱼᱟ ᱞᱮ ᱠᱟᱹᱡ ᱫᱷᱟᱨᱟ᱾ ᱯᱮᱭᱟ ᱯᱩᱱᱭᱟᱹ ᱜᱟᱱ ᱯᱤᱴᱷᱟᱹ ᱦᱩᱭᱩᱜ ᱢᱟ ᱡᱮᱢᱚᱱ᱾ ᱚᱱᱮ ᱚᱸᱰᱮᱱᱟᱜ ᱵᱟᱨᱭᱟ ᱜᱟᱱ ᱤᱫᱤ ᱛᱟᱨᱟᱭᱟ᱾ ᱚᱠᱟᱨᱮ ᱟᱨᱚ ᱢᱮᱱᱟᱜ? ᱱᱚᱜᱼᱚᱭ ᱚᱱᱮ ᱚᱸᱰᱮ, ᱚᱸᱰᱮ ᱵᱮᱥ ᱜᱮ᱾ ᱱᱚᱜᱼᱚ ᱱᱚᱣᱟ ᱯᱟᱱ ᱥᱟᱠᱟᱢ ᱥᱮ ᱪᱮᱫ? ᱚᱱᱟ ᱯᱟᱱ ᱥᱟᱠᱟᱢ ᱠᱟᱱᱟ᱾ ᱯᱟᱱ ᱥᱟᱠᱟᱢ? ᱵᱟᱝ ᱠᱟᱱᱟ ᱯᱟᱱ ᱫᱚ᱾ ᱯᱟᱱ ᱞᱮᱠᱟ ᱧᱮᱞᱚᱜ ᱠᱟᱱᱟ᱾ ᱵᱟᱝ᱾ ᱵᱟᱝ ᱥᱮ? ᱪᱮᱫ ᱠᱟᱱᱟ? ᱪᱚᱞᱚ ᱟᱫᱚ ᱚᱲᱟᱜ ᱞᱮ ᱩᱴᱷᱟᱹᱜ ᱠᱟᱱᱟ, ᱴᱷᱤᱠ ᱜᱮᱭᱟ᱾